ᱫᱷᱚᱨᱢᱤᱭᱚ ᱪᱮᱛᱚᱱᱟ, ᱵᱚᱸᱜᱟ ᱵᱩᱨᱩ ᱨᱮᱱᱟᱜ ᱪᱮᱛᱚᱱᱟ ᱮᱠᱷᱚᱱᱳ ᱵᱟᱵᱚᱱ ᱯᱟᱥᱱᱟᱣ ᱦᱚᱪᱚ ᱫᱟᱲᱮ ᱟᱠᱟᱫ ᱠᱚᱛᱮ ᱛᱮᱦᱮᱧ ᱧᱮᱞᱚᱜᱚᱜ ᱠᱟᱱᱟ ᱟᱵᱚᱱᱟᱜ ᱫᱷᱚᱨᱚᱢ ᱠᱚᱨᱚᱢ ᱞᱟᱹᱭ ᱞᱟᱠᱪᱟᱨ ᱵᱚᱸᱜᱟ ᱵᱩᱨᱩ ᱠᱷᱚᱱ ᱟᱵᱚᱨᱮᱱ ᱱᱟᱦᱟᱜ ᱱᱮᱵᱮᱛᱟᱨ ᱡᱟᱦᱟᱸᱭ ᱵᱟᱹᱵᱩ ᱢᱟᱹᱭ ᱛᱟᱠᱚ, ᱩᱱᱠᱩ ᱵᱟᱹᱭ ᱵᱟᱹᱭ ᱛᱮᱠᱚ ᱥᱟᱦᱟᱜ ᱠᱟᱱᱟ᱾ ᱟᱫᱚ ᱱᱚᱣᱟ ᱨᱮᱱᱟᱜ ᱚᱡᱮ ᱫᱚ ᱱᱚᱣᱟ ᱜᱮ ᱠᱟᱱᱟ, ᱫᱷᱚᱨᱢᱤᱭᱚ ᱪᱮᱛᱚᱱᱟ ᱥᱮ ᱥᱟᱢᱟᱡᱤᱠ, ᱟᱵᱚ ᱯᱨᱚᱛᱛᱮᱠᱴᱟ ᱟᱛᱳ ᱨᱮ ᱟᱵᱚᱨᱮᱱ ᱢᱟᱹᱡᱷᱤ ᱵᱟᱵᱟ ᱠᱚ ᱢᱮᱱᱟᱜ ᱠᱚᱣᱟ᱾ ᱟᱫᱚ ᱥᱮᱫᱟᱭ ᱚᱠᱛᱚ ᱨᱮᱱ ᱡᱟᱦᱟᱸᱭ ᱢᱟᱹᱡᱷᱤ ᱵᱟᱵᱟ ᱠᱚ, ᱱᱩᱠᱩᱣᱟᱜ ᱫᱚ ᱟᱵᱚᱣᱟᱜ ᱫᱷᱚᱨᱚᱢ ᱠᱚᱨᱚᱢ ᱞᱟᱹᱭ ᱞᱟᱠᱪᱟᱨ ᱟᱹᱨᱤᱪᱟᱹᱞᱤ ᱱᱚᱣᱟ ᱵᱟᱧᱪᱟᱣ ᱫᱚᱦᱚ ᱨᱮᱱᱟᱜ ᱡᱟᱦᱟᱸ ᱠᱩᱞᱦᱤ ᱫᱩᱲᱩᱵ ᱥᱮ ᱟᱠᱷᱲᱟ ᱫᱩᱲᱩᱵ, ᱱᱚᱣᱟ ᱫᱚ ᱛᱟᱦᱮᱸ ᱞᱮᱱ ᱛᱟᱵᱚᱱᱟ᱾ ᱢᱮᱱᱠᱷᱟᱱ ᱛᱮᱦᱮᱧ ᱫᱚ ᱧᱮᱞᱚᱜᱚᱜ ᱠᱟᱱᱟ, ᱟᱵᱚ ᱟᱛᱳ ᱴᱚᱞᱟ ᱨᱮᱱ ᱡᱟᱦᱟᱸᱭ ᱢᱟᱹᱡᱷᱤ ᱵᱟᱵᱟ ᱠᱚ ᱢᱮᱱᱟᱜ ᱠᱚᱣᱟ, ᱱᱩᱠᱩ ᱠᱚᱫᱚ ᱚᱱᱟ ᱠᱩᱞᱦᱤ ᱫᱩᱲᱩᱵ ᱥᱮ ᱟᱠᱷᱲᱟ ᱫᱩᱲᱩᱵ ᱦᱚᱦᱚ ᱠᱟᱛᱮᱫ ᱟᱵᱚᱨᱮᱱ ᱯᱚᱯᱚᱝᱲᱟ ᱠᱚ, ᱱᱟᱦᱟᱜ ᱵᱟᱹᱵᱩ ᱢᱟᱹᱭ ᱛᱟᱠᱚ ᱱᱚᱣᱟ ᱫᱷᱚᱨᱢᱤᱭᱚ ᱥᱚᱪᱮᱛᱚᱱᱚᱛᱟ ᱢᱤᱫᱴᱟᱝ ᱵᱚᱱ ᱡᱟᱜᱟᱣ ᱟᱠᱚᱣᱟ, ᱥᱮ ᱱᱩᱠᱩ ᱠᱚ ᱟᱵᱚᱱᱟᱜ ᱞᱟᱹᱭ ᱞᱟᱠᱪᱟᱨ ᱫᱷᱚᱨᱚᱢ ᱠᱚᱨᱚᱢ ᱵᱚᱸᱜᱟ ᱵᱩᱨᱩ ᱤᱫᱤ ᱠᱟᱛᱮᱫ ᱵᱚᱱ ᱢᱮᱱ ᱯᱩᱥᱴᱟᱹᱣ ᱟᱠᱚᱣᱟ, ᱢᱮᱛᱟ ᱠᱚᱣᱟ, ᱠᱤᱱᱛᱩ ᱱᱚᱜᱼᱚᱭ ᱱᱚᱣᱟ ᱡᱤᱱᱤᱥ ᱛᱮᱫ ᱵᱟᱝ ᱧᱮᱞᱚᱜᱚᱜ ᱠᱟᱱᱟ᱾ ᱟᱫᱚ ᱵᱟᱝ ᱧᱮᱞᱚᱜᱚᱜ ᱠᱟᱱ ᱠᱷᱟᱹᱛᱤᱨ ᱛᱮᱜᱮ ᱛᱮᱦᱮᱧ ᱪᱤᱠᱟᱹᱜ ᱠᱟᱱᱟ, ᱟᱵᱚᱨᱮᱱ ᱵᱚᱸᱜᱟ ᱵᱩᱨᱩ ᱪᱮᱛᱟᱱ ᱨᱮ ᱡᱟᱦᱟᱸ ᱵᱷᱚᱠᱛᱤ, ᱚᱱᱟ ᱵᱷᱚᱠᱛᱤ ᱠᱤᱱᱛᱩ ᱵᱟᱝ ᱡᱟᱜᱟᱣ ᱠᱚ ᱠᱟᱱ ᱠᱷᱟᱹᱛᱤᱨ ᱛᱮ ᱛᱮᱦᱮᱧ ᱵᱚ ᱧᱮᱞ ᱮᱫᱟ ᱟᱵᱚᱨᱮᱱ ᱵᱚᱸᱜᱟ ᱵᱩᱨᱩ ᱪᱮᱛᱟᱱ ᱫᱚ ᱢᱤᱫᱴᱟᱝ ᱢᱩᱦᱤᱢ ᱥᱮᱴᱮᱨᱚᱜ ᱠᱟᱱᱟ᱾ ᱟᱨ ᱢᱩᱦᱤᱢ ᱨᱮᱱᱟᱜ ᱚᱨᱛᱷᱚ ᱫᱚ ᱪᱮᱫ? ᱥᱚᱪᱮᱛᱚᱱ ᱵᱟᱝ ᱛᱟᱦᱮᱸ ᱞᱮᱱᱠᱷᱟᱱ ᱜᱮ ᱱᱚᱣᱟ ᱢᱩᱦᱤᱢ ᱫᱚ ᱦᱤᱡᱩᱜᱼᱟ᱾ ᱟᱫᱚ ᱟᱵᱚᱣᱟᱜ ᱞᱟᱹᱠᱛᱤ ᱠᱟᱱᱟ, ᱟᱵᱚᱣᱟᱜ ᱞᱟᱹᱠᱛᱤ ᱠᱟᱱᱟ ᱛᱮᱦᱮᱧ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱹᱢᱤ ᱦᱚᱨᱟᱭ ᱥᱟᱵ ᱟᱠᱟᱫᱟ, ᱫᱷᱚᱨᱢᱤᱭᱚ ᱪᱮᱛᱚᱱᱟ ᱡᱟᱜᱟᱣ, ᱟᱵᱚᱣᱟᱜ ᱨᱟᱭᱨᱤᱛ ᱟᱹᱨᱤᱪᱟᱹᱞᱤ ᱫᱷᱚᱨᱚᱢ ᱠᱚᱨᱚᱢ ᱤᱫᱤ ᱠᱟᱛᱮᱫ ᱢᱟᱹᱡᱷᱤ ᱠᱚ ᱢᱤᱫᱴᱟᱝ ᱥᱤᱠᱷᱱᱟᱹᱛ ᱮᱢ, ᱟᱨ ᱥᱤᱠᱷᱱᱟᱹᱛ ᱮᱢ ᱛᱟᱞᱟᱛᱮ ᱟᱵᱚ ᱡᱩᱫᱤ ᱢᱟᱹᱡᱷᱤ ᱠᱚ ᱱᱩᱠᱩ ᱟᱠᱚᱨᱮᱱ ᱯᱚᱯᱚᱝᱲᱟ ᱠᱚ, ᱯᱨᱚᱛᱛᱮᱠᱴᱟ ᱢᱟᱹᱡᱷᱤ ᱡᱩᱫᱤ ᱫᱟᱭᱤᱛᱛᱚᱭ ᱦᱟᱛᱟᱣᱟ, ᱟᱭᱟᱜ ᱟᱛᱳ ᱨᱮᱱ ᱡᱟᱦᱟᱸᱭ ᱦᱚᱯᱚᱱ ᱢᱮᱱᱟᱜ ᱠᱚᱣᱟ ᱱᱩᱠᱩ ᱠᱚ ᱫᱷᱚᱨᱢᱤᱭᱚ ᱥᱚᱪᱮᱛᱚᱱᱚᱛᱟ ᱞᱟᱹᱜᱤᱫ ᱛᱮ ᱠᱩᱞᱦᱤ ᱫᱩᱲᱩᱵ ᱟᱠᱷᱲᱟ ᱫᱩᱲᱩᱵ ᱠᱟᱛᱮᱫ ᱢᱟᱡᱷᱮ ᱢᱟᱡᱷᱮ ᱱᱚᱣᱟ ᱠᱚ ᱨᱚᱯᱚᱲᱟ, ᱛᱟᱦᱚᱞᱮ ᱟᱵᱚᱣᱟᱜ ᱡᱟᱦᱟᱸ ᱜᱷᱟᱹᱴᱛᱤ, ᱚᱱᱟ ᱜᱷᱟᱹᱴᱛᱤ ᱫᱚ ᱦᱟᱯᱮᱱ ᱫᱤᱱ ᱦᱩᱱᱟᱹᱝ ᱵᱟᱝ ᱛᱟᱦᱮᱱ ᱛᱟᱵᱚᱱᱟ᱾ ᱟᱫᱚ ᱱᱚᱜᱼᱚᱭ ᱱᱚᱣᱟ ᱜᱷᱟᱹᱴᱛᱤ ᱧᱮᱞᱚᱜᱚᱜ ᱠᱟᱱᱟ, ᱠᱟᱨᱚᱱ ᱫᱚ ᱦᱩᱭᱩᱜ ᱠᱟᱱᱟ ᱱᱚᱣᱟ